ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱯᱮ ᱧᱮᱞ ᱫᱟᱲᱮᱭᱟᱹᱧ ᱠᱟᱱ ᱛᱟᱵᱚᱱᱟ, ᱱᱤᱛᱚᱜ ᱫᱚ ᱦᱟᱸᱜ ᱦᱚᱥᱯᱤᱴᱟᱞ ᱨᱮ ᱢᱮᱱᱟᱜ ᱠᱟᱫᱤᱧᱟ, ᱵᱟᱨᱤᱯᱚᱫᱟ ᱦᱚᱥᱯᱤᱴᱟᱞ ᱨᱮ᱾ ᱟᱨ ᱢᱟᱲᱟᱝᱟᱜ ᱵᱷᱤᱰᱤᱭᱳ ᱨᱮ ᱡᱟᱦᱟᱸ ᱞᱮᱠᱟ ᱞᱟᱹᱭ ᱦᱩᱭ ᱞᱮᱱᱟ, ᱟᱞᱮ ᱦᱟᱸᱜ ᱟᱹᱰᱤ ᱞᱚᱜᱚᱱ ᱦᱚᱥᱯᱤᱴᱟᱞ ᱞᱮ ᱥᱮᱱᱚᱜ ᱠᱟᱱᱟ᱾ ᱟᱨ ᱯᱷᱟᱭᱱᱟᱞᱤ ᱦᱚᱥᱯᱤᱴᱟᱞ ᱦᱟᱸᱜ ᱞᱮ ᱥᱮᱴᱮᱨ ᱟᱠᱟᱱᱟ᱾ ᱟᱨ ᱱᱚᱰᱮ ᱦᱟᱸᱜ ᱚᱱᱠᱟ ᱪᱮᱫ ᱦᱚᱸ ᱟᱹᱰᱤ ᱢᱟᱨᱟᱝ ᱠᱟᱹᱢᱤ ᱠᱚᱫᱚ ᱦᱟᱸᱜ ᱵᱟᱝ ᱦᱩᱭ ᱟᱠᱟᱱᱟ᱾ ᱦᱚᱞᱟᱱᱚᱜ ᱞᱮ ᱦᱮᱡ ᱟᱠᱟᱱᱟ, ᱦᱚᱞᱟ ᱦᱟᱸᱜ ᱰᱟᱠᱛᱚᱨ ᱠᱚ ᱥᱟᱞᱟᱜ ᱧᱮᱯᱮᱞ ᱵᱟᱲᱟ ᱦᱩᱭᱱᱟ᱾ ᱧᱮᱯᱮᱞ ᱵᱟᱲᱟ ᱠᱟᱛᱮᱫ ᱦᱟᱸᱜ ᱠᱤᱪᱷᱩ ᱜᱟᱱ ᱠᱟᱹᱢᱤ ᱠᱚ ᱦᱩᱭᱱᱟ᱾ ᱠᱟᱹᱢᱤ ᱢᱮᱱ ᱫᱚ ᱦᱟᱸᱜ ᱵᱞᱟᱰ ᱴᱮᱥᱴ ᱠᱚ ᱦᱩᱭᱱᱟ, ᱚᱱᱟ ᱥᱟᱞᱟᱜ ᱛᱮ ᱟᱞᱴᱨᱟᱥᱟᱣᱩᱱᱰ ᱦᱩᱭᱱᱟ᱾ ᱢᱟᱲᱟᱝ ᱦᱚᱸ ᱟᱞᱴᱨᱟᱥᱟᱣᱩᱱᱰ ᱠᱟᱜᱼᱟ ᱞᱮ ᱯᱮ ᱫᱷᱟᱣ, ᱯᱮ ᱫᱷᱟᱣ᱾ ᱢᱮᱱᱠᱷᱟᱱ ᱱᱚᱣᱟ ᱥᱚᱨᱠᱟᱨᱤ ᱰᱟᱠᱛᱚᱨ ᱠᱷᱟᱱᱟ ᱨᱮᱱᱟᱜ ᱢᱤᱫᱴᱟᱝ ᱨᱩᱞ ᱮᱱᱰ ᱨᱮᱜᱩᱞᱮᱥᱚᱱ ᱦᱩᱭᱩᱜ ᱠᱟᱱᱟ, ᱟᱢ ᱡᱟᱦᱟᱸ ᱨᱮᱜᱮᱢ ᱟᱞᱴᱨᱟᱥᱟᱣᱩᱱᱰ ᱠᱟᱱ, ᱚᱱᱟ ᱫᱚ ᱱᱚᱰᱮ ᱫᱚ ᱵᱟᱠᱚ ᱧᱮᱞᱟ, ᱱᱚᱰᱮ ᱫᱚ ᱫᱩᱥᱨᱟᱹ ᱛᱮ ᱟᱞᱴᱨᱟᱥᱟᱣᱩᱱᱰ ᱦᱩᱭᱩᱜᱼᱟ᱾ ᱛᱚ ᱱᱚᱰᱮ ᱫᱩᱥᱨᱟᱹ ᱟᱞᱴᱨᱟᱥᱟᱣᱩᱱᱰ ᱦᱩᱭᱱᱟ, ᱟᱠᱚᱣᱟᱜ ᱨᱤᱯᱳᱨᱴ ᱨᱮᱦᱚᱸ ᱴᱷᱤᱠ ᱜᱮ ᱚᱰᱚᱠ ᱮᱱᱟ, ᱢᱮᱱᱫᱚ ᱡᱚᱛᱚᱱᱟᱜ ᱴᱷᱤᱠ ᱴᱷᱟᱠ ᱜᱮᱭᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱨ ᱤᱧᱡᱮᱠᱥᱚᱱ ᱠᱚᱠᱚ ᱮᱢᱟᱫᱮᱭᱟ, ᱚᱱᱟ ᱥᱟᱞᱟᱜ ᱛᱮ ᱦᱟᱸᱜ ᱞᱟᱹᱭ ᱠᱟᱜᱼᱟ ᱠᱚ 24 ᱜᱷᱚᱱᱴᱟ ᱣᱮᱴ ᱵᱟᱠᱷᱨᱟ, 24 ᱜᱷᱚᱱᱴᱟ ᱵᱷᱤᱛᱤᱨ ᱨᱮ ᱦᱟᱸᱜ ᱱᱚᱨᱢᱟᱞ ᱛᱮ ᱰᱮᱞᱤᱵᱷᱟᱨᱤ ᱦᱩᱭᱩᱜ ᱢᱮᱱᱛᱮ ᱟᱠᱚ ᱦᱚᱸᱠᱚ ᱞᱟᱹᱭᱮᱜᱼᱟ᱾ ᱡᱚᱛᱚᱱᱟᱜ ᱴᱷᱤᱠ ᱴᱷᱟᱠ ᱜᱮᱭᱟ, ᱮᱴᱠᱮᱴᱚᱬᱮ ᱵᱟᱹᱱᱩᱜ ᱠᱟᱜᱼᱟ᱾ ᱟᱨ ᱡᱩᱫᱤ ᱮᱱᱛᱮ ᱨᱮᱦᱚᱸ 24 ᱜᱷᱚᱱᱴᱟ ᱯᱚᱨᱮ ᱡᱩᱫᱤ ᱵᱷᱤᱛᱤᱨ ᱨᱮ ᱡᱩᱫᱤ ᱵᱟᱭ ᱦᱩᱭ ᱞᱮᱱᱟ, ᱛᱚᱵᱮ ᱟᱵᱚ ᱦᱟᱸᱜ ᱥᱤᱡᱚᱨᱤᱝ ᱵᱟᱠᱷᱨᱟ ᱵᱚᱱ ᱧᱮᱞᱟ ᱱᱮᱠᱥᱴ ᱥᱴᱮᱯ ᱪᱮᱫ ᱦᱩᱭᱩᱜᱼᱟ᱾ ᱟᱫᱚ ᱚᱱᱟᱜᱮ ᱛᱟᱺᱜᱤ ᱦᱩᱭ ᱟᱠᱟᱱᱟ, 24 ᱜᱷᱚᱱᱴᱟ ᱦᱟᱸᱜ ᱟᱹᱣᱨᱤ ᱦᱩᱭᱩᱜᱼᱟ᱾ ᱦᱚᱞᱟ ᱡᱟᱦᱟᱸ ᱛᱤᱱ ᱨᱮᱞᱮ ᱦᱮᱡ ᱟᱠᱟᱱᱟ, ᱱᱤᱛ ᱵᱷᱤᱛᱤᱨ ᱛᱮ ᱦᱟᱸᱜ ᱤᱱᱟᱹ 18 ᱜᱷᱚᱱᱴᱟ ᱜᱟᱱ ᱦᱩᱭ ᱟᱠᱟᱱᱟ᱾ ᱧᱮᱞ ᱦᱩᱭᱩᱜ ᱠᱟᱱᱟ ᱛᱮᱦᱮᱧ ᱛᱟᱹᱱᱤᱡ, ᱛᱮᱦᱮᱧ ᱫᱤᱱ ᱧᱮᱞ ᱦᱩᱭᱩᱜᱼᱟ ᱚᱠᱟ ᱞᱮᱠᱟ ᱦᱟᱸᱜ ᱯᱚᱞᱚᱢᱚᱜ ᱠᱟᱱᱟ᱾ ᱟᱨ ᱛᱤᱱᱨᱮ ᱪᱮᱫ ᱠᱚ ᱦᱩᱭᱩᱜ ᱠᱟᱱᱟ, ᱥᱟᱱᱟᱢ ᱞᱮᱠᱟᱱᱟᱜ ᱟᱯᱰᱮᱴ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱠᱟᱹᱴᱤᱡ ᱦᱚᱥᱯᱤᱴᱟᱞ ᱵᱷᱤᱛᱤᱨ ᱥᱮᱱ ᱤᱧ ᱥᱮᱱᱚᱜ ᱠᱟᱱᱟ, ᱟᱨ ᱚᱱᱛᱮ ᱨᱮ ᱦᱟᱸᱜ ᱢᱮᱱᱟᱜ ᱠᱟᱜ ᱠᱚᱣᱟ ᱵᱤᱴᱤ ᱟᱭᱳ, ᱵᱤᱴᱤ ᱦᱚᱸᱧ ᱟᱹᱜᱩ ᱛᱚᱨᱟ ᱠᱟᱫᱮᱭᱟ᱾ ᱛᱚ ᱡᱷᱚᱛᱚ ᱦᱚᱲ ᱜᱮᱞᱮ ᱦᱮᱡ ᱟᱠᱟᱱᱟ᱾ ᱵᱤᱴᱤ ᱚᱱᱠᱟ ᱵᱚᱫᱢᱟᱥ ᱫᱚ ᱪᱮᱫ ᱦᱚᱸ ᱵᱟᱭ ᱠᱟᱹᱢᱤᱭᱮᱫᱼᱟ, ᱢᱮᱱᱠᱷᱟᱱ ᱮᱱᱛᱮ ᱨᱮᱦᱚᱸ ᱱᱟᱥᱮ ᱱᱟᱥᱮ ᱛᱟᱞᱟ ᱛᱟᱞᱟ ᱨᱮ ᱵᱚᱫᱢᱟᱥᱚᱜ ᱠᱟᱱᱟᱭ᱾ ᱛᱚ ᱴᱷᱤᱠ ᱜᱮᱭᱟ, ᱚᱱᱛᱮ ᱵᱚᱱ ᱥᱮᱱᱚᱜᱼᱟ, ᱚᱱᱛᱮ ᱥᱮᱱ ᱠᱟᱛᱮᱫ ᱦᱟᱸᱜ ᱩᱱᱠᱩ ᱥᱟᱞᱟᱜ ᱠᱟᱹᱴᱤᱡ ᱵᱚᱱ ᱧᱮᱯᱮᱞᱟ᱾ ᱟᱨ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱴᱷᱮᱱᱤᱧ ᱥᱮᱴᱮᱨ ᱟᱠᱟᱱᱟ᱾ ᱟᱨ ᱵᱤᱴᱤ ᱮᱠᱞᱟ ᱜᱮ ᱫᱟᱬᱟ ᱵᱟᱲᱟᱭᱮᱫ ᱛᱟᱦᱮᱸᱫ ᱟᱭ᱾ ᱟᱨ ᱵᱤᱴᱤ ᱟᱭᱳ ᱫᱚ ᱞᱮᱵᱚᱨ ᱨᱩᱢ ᱨᱮ ᱢᱮᱱᱟᱜ ᱠᱟᱫᱮᱭᱟ, ᱱᱤᱛᱚᱜ ᱯᱮᱱ ᱥᱴᱟᱨᱴ ᱟᱠᱟᱱ ᱛᱟᱭᱟ᱾ ᱚᱱᱟᱜᱮ ᱵᱷᱤᱛᱤᱨ ᱥᱮᱱ ᱩᱱᱤ ᱫᱚ ᱦᱟᱸᱜ ᱮ ᱵᱚᱞᱚ ᱟᱠᱟᱱᱟᱭ, ᱚᱱᱛᱮ ᱨᱮ ᱟᱡᱽᱱᱟᱨᱤᱧ ᱢᱮᱱᱟᱭ ᱠᱟᱫᱮᱭᱟ᱾ ᱟᱨ ᱚᱱᱟ ᱥᱟᱞᱟᱜ ᱛᱮ ᱟᱹᱞᱤᱧ ᱦᱟᱸᱜ ᱱᱚᱜᱼᱚᱭ ᱱᱚᱛᱮ ᱨᱮ ᱢᱮᱱᱟᱜ ᱠᱟᱜ ᱞᱤᱧᱟ᱾ ᱟᱨ ᱪᱮᱫ ᱪᱤᱠᱟᱹᱜ ᱠᱟᱱᱟ ᱵᱟᱹᱞᱤᱧ ᱴᱷᱤᱠᱟᱹ ᱫᱟᱲᱮᱭᱟᱜ ᱠᱟᱱᱟ, ᱪᱮᱫ ᱦᱚᱸ ᱟᱯᱰᱮᱴ᱾ ᱟᱹᱞᱤᱧ ᱢᱟ ᱵᱟᱦᱨᱮ ᱨᱮ ᱢᱮᱱᱟᱜ ᱞᱤᱧᱟ, ᱪᱤᱱᱛᱟᱹ ᱦᱚᱸ ᱵᱩᱡᱷᱟᱹᱜ ᱠᱟᱱᱟ, ᱠᱟᱹᱴᱤᱡ ᱛᱟᱞᱟᱝ ᱱᱟᱨᱵᱷᱟᱥ ᱦᱚᱸ ᱵᱩᱡᱷᱟᱹᱜ ᱠᱟᱱᱟ᱾ ᱮᱱᱛᱮ ᱨᱮᱦᱚᱸ ᱡᱟᱦᱟᱱᱟᱜ ᱜᱮ ᱦᱩᱭᱩᱜᱼᱟ, ᱪᱚᱴ ᱪᱟᱸᱫᱚ ᱡᱟᱦᱟᱸ ᱜᱮ ᱦᱟᱸᱜ ᱮ ᱪᱟᱦᱟᱣ ᱠᱟᱜᱼᱟᱭ, ᱚᱱᱟ ᱜᱮ ᱦᱟᱸᱜ ᱦᱩᱭᱩᱜᱼᱟ᱾ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱯᱷᱟᱭᱱᱟᱞᱤ ᱱᱚᱜᱼᱚᱭ ᱱᱚᱰᱮ ᱞᱮ ᱦᱮᱡ ᱮᱱᱟ᱾ ᱱᱚᱣᱟ ᱫᱚ ᱛᱷᱟᱨᱰ ᱯᱷᱞᱳᱨ ᱨᱮᱞᱤᱧ ᱥᱮᱴᱮᱨ ᱟᱠᱟᱱᱟ᱾ ᱵᱟᱝ, ᱵᱟᱝ, ᱛᱷᱟᱨᱰ ᱯᱷᱞᱳᱨ᱾ ᱜᱚᱴᱟ ᱜᱮ, ᱱᱚᱰᱮ ᱫᱚ ᱜᱚᱴᱟ ᱜᱮ ᱯᱮᱥᱮᱱᱴ᱾ ᱛᱤᱨᱮᱢ ᱵᱮᱨᱮᱫ ᱮᱱᱟ? ᱛᱤᱨᱮᱢ ᱵᱮᱨᱮᱫ ᱮᱱᱟ? ᱥᱮᱛᱟᱜ ᱮᱢ ᱵᱮᱨᱮᱫ ᱮᱱᱟ? ᱟᱪᱪᱷᱟ᱾ ᱥᱮᱛᱟᱜ ᱮᱢ ᱵᱮᱨᱮᱫ ᱮᱱᱟ? ᱦᱳᱭ, ᱦᱳᱭ᱾ ᱜᱟᱹᱰᱤ ᱵᱷᱤᱛᱤᱨ ᱨᱮ ᱤᱧ ᱫᱩᱧ ᱜᱤᱛᱤᱡ ᱞᱮᱱᱟ᱾ ᱢᱟᱢᱟ ᱚᱠᱟᱭᱮᱱᱟ? ᱢᱟᱢᱟ? ᱚᱦᱚ, ᱪᱮᱫ ᱠᱚ ᱯᱟᱹᱴᱤ ᱠᱟᱱᱟ? ᱞᱟᱹᱭᱮᱫᱼᱟᱭ ᱯᱟᱹᱴᱤ ᱠᱟᱱᱟ ᱠᱚ ᱩᱱᱤ ᱫᱚ᱾ ᱵᱟᱰᱟᱭ ᱜᱮᱭᱟ, ᱰᱟᱠᱛᱚᱨ ᱠᱷᱟᱱᱟ ᱞᱮ ᱦᱮᱡ ᱟᱠᱟᱱᱟ᱾ ᱤᱧᱡᱮᱠᱥᱚᱱ ᱠᱚ ᱯᱟᱹᱴᱤ ᱠᱟᱱᱟ, ᱚᱱᱠᱟᱭ ᱵᱩᱡᱷᱟᱹᱣᱮᱫᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱢᱤᱫᱴᱟᱝ ᱚᱱᱠᱟᱱ ᱨᱩᱢ ᱨᱮᱞᱤᱧ ᱵᱚᱞᱚ ᱟᱠᱟᱱᱟ, ᱡᱟᱦᱟᱸ ᱨᱩᱢ ᱨᱮ ᱵᱤᱴᱤ ᱡᱟᱱᱟᱢ ᱞᱮᱱᱟᱭ᱾ ᱱᱚᱣᱟ ᱫᱚ ᱚᱱᱟ ᱨᱩᱢ ᱠᱟᱱᱟ᱾ ᱟᱨ ᱱᱚᱣᱟ ᱨᱩᱢ ᱨᱮᱫᱚ ᱱᱤᱛᱚᱜ ᱫᱚ ᱵᱟᱠᱚ ᱴᱨᱤᱴᱢᱮᱱᱴᱮᱫ ᱠᱚᱣᱟ ᱯᱮᱥᱮᱱᱴ ᱠᱚᱫᱚ᱾ ᱢᱮᱱᱠᱷᱟᱱ ᱵᱤᱴᱤ ᱫᱚ ᱱᱚᱜᱼᱚᱭ ᱱᱚᱣᱟ ᱨᱩᱢ ᱨᱮᱜᱮ ᱡᱟᱱᱟᱢ ᱞᱮᱱᱟᱭ 3 ᱥᱮᱨᱢᱟ ᱞᱟᱦᱟᱨᱮ, 3 ᱥᱮᱨᱢᱟ ᱯᱚᱞᱚᱢᱮᱱᱟ᱾ ᱛᱚ ᱚᱱᱟ ᱨᱩᱢ ᱜᱮᱞᱤᱧ ᱧᱮᱞᱮᱫᱼᱟ, ᱚᱸᱰᱮ ᱠᱟᱹᱴᱤᱡ ᱞᱤᱧ ᱵᱚᱞᱚ ᱟᱠᱟᱱᱟ᱾ ᱟᱨ ᱜᱟᱛᱮ ᱠᱚ, ᱱᱤᱛᱚᱜ ᱯᱷᱳᱱ ᱦᱮᱡ ᱞᱮᱱᱟ, ᱢᱮᱱᱫᱚ ᱞᱮᱵᱚᱨ ᱨᱩᱢ ᱠᱷᱚᱡ ᱯᱷᱳᱱ ᱦᱮᱡ ᱞᱮᱱᱟ, ᱦᱟᱱᱦᱟᱨ ᱟᱭᱳᱭ ᱯᱷᱳᱱ ᱞᱮᱫᱼᱟᱭ᱾ ᱛᱚ ᱨᱟᱹᱥᱠᱟᱹ ᱵᱮᱣᱨᱟ ᱦᱟᱸᱜ ᱮ ᱞᱟᱹᱭ ᱠᱟᱜᱼᱟᱭ᱾ ᱨᱟᱹᱥᱠᱟᱹ ᱵᱮᱣᱨᱟ ᱫᱚ ᱱᱚᱣᱟ ᱠᱟᱱᱟ, ᱱᱟᱣᱟ ᱦᱚᱲ ᱦᱟᱸᱜ ᱠᱚ ᱥᱮᱴᱮᱨ ᱦᱩᱭ ᱟᱠᱟᱱᱟ ᱱᱚᱣᱟ ᱫᱷᱟᱹᱨᱛᱤ ᱯᱩᱨᱤ ᱛᱮ᱾ ᱨᱟᱹᱥᱠᱟᱹ ᱨᱮᱱᱟᱜ ᱠᱟᱛᱷᱟ, ᱮᱸᱜᱟᱛ ᱢᱮᱱᱫᱚ ᱟᱭᱳ ᱦᱚᱸ ᱦᱟᱸᱜ ᱵᱮᱥ ᱜᱮ ᱢᱮᱱᱟᱭᱟ, ᱟᱨ ᱩᱱᱤ ᱱᱟᱣᱟ ᱦᱚᱲ ᱛᱟᱵᱚᱱ ᱡᱟᱦᱟᱸᱭ, ᱩᱱᱤ ᱦᱚᱸ ᱵᱮᱥ ᱜᱮ ᱢᱮᱱᱟᱭᱟ᱾ ᱛᱚ ᱪᱤᱞᱤ ᱠᱟᱱᱟᱭ ᱦᱟᱸᱜ ᱩᱱᱟᱹᱜ ᱫᱚ ᱵᱟᱹᱧ ᱠᱩᱞᱤ ᱞᱮᱫᱮᱭᱟ᱾ ᱱᱤᱛᱚᱜ ᱫᱚ ᱦᱟᱸᱜ ᱟᱫᱚ ᱱᱤᱛ ᱫᱚ ᱠᱟᱹᱴᱤᱡ ᱤᱭᱟᱹ ᱫᱷᱟᱨᱟ ᱜᱮ ᱵᱩᱡᱷᱟᱹᱜ ᱠᱟᱱᱟ ᱥᱮ, ᱠᱟᱹᱴᱤᱡ ᱥᱤᱨᱤᱭᱟᱥ ᱫᱷᱟᱨᱟ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱠᱟᱹᱴᱤᱡ ᱱᱚᱨᱢᱟᱞ ᱧᱚᱜ ᱞᱮᱱ ᱜᱮ ᱠᱚᱱᱰᱤᱥᱚᱱ ᱠᱚ, ᱵᱟᱰᱟᱭ ᱦᱚᱪᱚ ᱯᱮᱭᱟᱹᱧ ᱚᱠᱟ ᱞᱮᱠᱟᱱ ᱱᱟᱣᱟ ᱦᱚᱲᱮ ᱦᱮᱡ ᱟᱠᱟᱱᱟᱭ, ᱵᱟᱵᱟ ᱦᱚᱲ ᱛᱟᱠᱚ ᱥᱮ ᱟᱭᱳ ᱦᱚᱲ ᱛᱟᱠᱚ, ᱚᱱᱟ ᱥᱟᱱᱟᱢ ᱞᱮᱠᱟᱱᱟᱜ ᱵᱚᱱ ᱵᱟᱰᱟᱭ ᱫᱟᱲᱮᱭᱟᱜᱼᱟ᱾ ᱟᱨ ᱱᱤᱛᱚᱜ ᱦᱟᱸᱜ ᱚᱱᱛᱮ ᱜᱮ ᱪᱟᱞᱟᱣ ᱦᱩᱭᱩᱜ ᱠᱟᱱᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱟᱹᱞᱤᱧ ᱴᱷᱮᱱ ᱢᱤᱫᱴᱮᱱ ᱱᱚᱜᱼᱚᱭ ᱱᱚᱣᱟ ᱨᱮᱠᱚᱨᱰ ᱠᱚ ᱟᱹᱜᱩ ᱦᱚᱴᱚ ᱠᱟᱜᱼᱟ᱾ ᱢᱮᱱᱫᱚ ᱱᱚᱜᱼᱚᱭ ᱱᱚᱣᱟ ᱥᱟᱥᱟᱝ ᱥᱟᱥᱟᱝ ᱠᱟᱜᱚᱡᱽ ᱨᱮ ᱚᱞ ᱟᱠᱟᱱᱟ᱾ ᱛᱚ ᱱᱚᱣᱟ ᱜᱮ ᱦᱟᱸᱜ ᱱᱤᱛᱚᱜ ᱤᱫᱤ ᱦᱩᱭᱩᱜ ᱠᱟᱱᱟ᱾ ᱱᱚᱰᱮ ᱠᱚ ᱵᱷᱮᱡᱟ ᱞᱮᱫ ᱞᱤᱧᱟ ᱱᱚᱜᱼᱚ ᱱᱚᱣᱟ ᱟᱨ ᱢᱤᱫᱴᱟᱝ ᱯᱮᱯᱚᱨ ᱟᱹᱜᱩ ᱵᱟᱠᱷᱨᱟ, ᱡᱟᱦᱟᱸᱭ ᱱᱟᱣᱟ ᱜᱤᱫᱽᱨᱟᱹᱭ ᱦᱩᱭ ᱟᱠᱟᱱᱟᱭ, ᱩᱱᱤ ᱧᱩᱛᱩᱢ ᱛᱮ᱾ ᱧᱩᱛᱩᱢ ᱢᱟ ᱵᱟᱹᱱᱩᱜ ᱛᱟᱭᱟ, ᱮᱱᱛᱮ ᱨᱮᱦᱚᱸ ᱩᱱᱤ ᱧᱩᱛᱩᱢ ᱛᱮ ᱢᱤᱫᱴᱟᱝ ᱯᱮᱯᱚᱨ, ᱚᱱᱟᱨᱮ ᱟᱫᱚ ᱦᱟᱸᱜ ᱱᱤᱛ ᱮᱠᱥᱴᱨᱟ ᱡᱟᱦᱟᱱᱟᱜ ᱠᱚ ᱦᱩᱭᱩᱜᱼᱟ, ᱚᱱᱟ ᱠᱚ ᱚᱞᱟ᱾ ᱛᱚ ᱚᱱᱟᱜᱮ ᱤᱫᱤ ᱠᱟᱛᱮᱫ ᱞᱤᱧ ᱥᱮᱱᱚᱜ ᱠᱟᱱᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱵᱟᱦᱨᱮ ᱥᱮᱱ ᱤᱧ ᱪᱟᱞᱟᱜ ᱠᱟᱱᱟ᱾ ᱜᱟᱹᱰᱤ ᱨᱮ ᱠᱤᱪᱷᱩ ᱜᱟᱱ ᱞᱩᱜᱽᱲᱤ ᱢᱮᱱᱟᱜ ᱠᱟᱜᱼᱟ, ᱚᱱᱟ ᱞᱩᱜᱽᱲᱤ ᱟᱹᱜᱩ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱛᱮ ᱨᱮ ᱜᱟᱹᱰᱤ ᱛᱤᱸᱜᱩ ᱦᱩᱭ ᱟᱠᱟᱱᱟ᱾ ᱟᱨ ᱱᱚᱣᱟ ᱜᱟᱹᱰᱤ ᱠᱷᱚᱱ ᱜᱮ ᱦᱟᱸᱜ ᱱᱤᱛᱚᱜ ᱠᱤᱪᱷᱩ ᱜᱟᱱ ᱞᱩᱜᱽᱲᱤᱧ ᱤᱫᱤᱭᱟ᱾ ᱱᱚᱸᱰᱮ ᱯᱩᱨᱟᱹ ᱡᱟᱨᱢᱟᱜ ᱛᱟᱨᱢᱟᱜ ᱪᱟᱵᱟ ᱟᱠᱟᱱᱟ ᱡᱷᱚᱛᱚ᱾ ᱛᱚ ᱴᱷᱤᱠ ᱜᱮᱭᱟ, ᱚᱱᱛᱮ ᱦᱟᱸᱜ ᱤᱧ ᱪᱟᱞᱟᱣ ᱞᱮᱱ ᱜᱮ, ᱤᱱᱟᱹ ᱯᱚᱨᱮ ᱦᱟᱸᱜ ᱚᱱᱛᱮᱱᱟᱜ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱱᱤᱛᱚᱜ ᱤᱧ ᱧᱮᱞ ᱦᱚᱪᱚᱭᱮᱫ ᱯᱮ ᱛᱟᱵᱚᱱᱟ ᱱᱟᱣᱟ ᱦᱚᱲ, ᱠᱤᱭᱩᱴ ᱠᱤᱭᱩᱴ ᱱᱟᱣᱟ ᱦᱚᱲ, ᱚᱠᱟ ᱞᱮᱠᱟ ᱠᱷᱟᱹᱞᱤ ᱨᱟᱵᱟᱝ ᱜᱚᱫᱮ ᱠᱟᱱᱟ, ᱩᱱᱤᱜᱮ ᱠᱟᱹᱴᱤᱡ ᱩᱭᱩ ᱵᱟᱲᱟ ᱦᱩᱭᱩᱜ ᱠᱟᱱᱟ᱾ ᱟᱨ ᱵᱤᱴᱤ ᱥᱩᱨ ᱨᱮ ᱛᱤᱸᱜᱩ ᱟᱠᱟᱱᱟᱭ, ᱩᱱᱤ ᱦᱚᱸᱯᱮ ᱧᱮᱞ ᱫᱟᱲᱮᱭᱟᱭ ᱠᱟᱱ ᱛᱟᱵᱚᱱᱟ᱾ ᱟᱨ ᱱᱤᱛᱚᱜ ᱦᱟᱸᱜ ᱱᱩᱭ ᱱᱟᱣᱟ ᱦᱚᱲ ᱠᱟᱹᱴᱤᱡ ᱤᱫᱤ ᱦᱩᱭᱩᱜᱼᱟ, ᱟᱞᱮ ᱡᱟᱦᱟᱸ ᱥᱮᱫ ᱨᱮᱞᱮ ᱛᱟᱦᱮᱱ ᱠᱟᱱᱟ ᱚᱱᱛᱮ᱾ ᱪᱮᱫ ᱞᱟᱹᱭ ᱢᱮ, ᱠᱩᱥᱤᱢ ᱵᱩᱡᱷᱟᱹᱣᱮᱫᱼᱟ? ᱦᱮᱸ, ᱠᱩᱥᱤᱢ ᱵᱩᱡᱷᱟᱹᱣᱮᱫᱼᱟ? ᱮᱢᱮᱭᱟᱢ? ᱵᱟᱢ ᱮᱢᱮᱭᱟ? ᱦᱮᱸ? ᱞᱟᱹᱰᱩᱢ ᱮᱢᱟᱭᱟ, ᱞᱟᱹᱰᱩ? ᱞᱟᱹᱰᱩ? ᱞᱟᱹᱰᱩ ᱫᱚᱢ ᱮᱢᱟᱭᱟ? ᱫᱟᱠᱟ? ᱦᱟᱹᱴᱤᱧᱟᱭᱟᱢ? ᱤᱥᱠᱩᱞ, ᱤᱥᱠᱩᱞᱮᱢ ᱤᱫᱤᱭᱮᱭᱟ? ᱦᱮᱸ? ᱤᱫᱤᱭᱮᱭᱟ? ᱟᱨ ᱵᱟᱢ ᱦᱮᱢᱮᱭᱟ? ᱦᱮᱢᱮᱭᱟᱢ? ᱦᱚᱵᱚᱨᱮᱭᱟᱢ? ᱦᱮᱸ? ᱦᱚᱵᱚᱨᱮᱭᱟᱢ ᱥᱮᱢ ᱫᱟᱞᱮᱭᱟ? ᱵᱟᱝ ᱫᱟᱞ ᱥᱮ? ᱦᱮᱸ, ᱨᱟᱜᱟᱭ᱾ ᱢᱟᱥᱮ ᱥᱩᱨ ᱪᱟᱞᱟᱜ ᱢᱮᱥᱮ᱾ ᱩᱭᱩᱝ ᱢᱮᱥᱮ᱾ ᱫᱩ᱾ ᱫᱩ᱾ ᱞᱟᱡᱟᱜ ᱠᱟᱱᱟ᱾ ᱦᱮᱸ? ᱪᱟᱞᱟᱜ ᱢᱮ, ᱥᱟᱵᱮ ᱢᱮ ᱫᱩ᱾ ᱫᱩ, ᱥᱟᱵᱮ ᱢᱮ᱾ ᱞᱟᱡᱟᱜ ᱠᱟᱱᱟᱢ? ᱪᱮᱫ ᱮᱢ ᱞᱟᱡᱟᱜ ᱠᱟᱱᱟ? ᱥᱮᱢ ᱨᱟᱹᱜᱤᱜ ᱠᱟᱱᱟ, ᱨᱟᱹᱜᱤᱜ ᱠᱟᱱᱟ, ᱨᱟᱹᱜᱤᱜ ᱠᱟᱱᱟ᱾ ᱨᱟᱹᱜᱤᱜ ᱠᱟᱱᱟ ᱵᱟ? ᱞᱟᱹᱭᱮᱜᱼᱟ, ᱚᱠᱚᱭ ᱦᱮᱡ ᱮᱱᱟᱭ ᱟᱨ ᱢᱤᱫᱴᱷᱮᱱ ᱵᱟ? ᱦᱮᱸ? ᱚᱱᱟ ᱠᱷᱟᱹᱛᱤᱨᱮᱢ ᱨᱟᱹᱜᱤᱜ ᱠᱟᱱᱟ? ᱵᱟ? ᱟᱞᱚᱢ ᱨᱟᱹᱜᱤᱜᱼᱟ᱾ ᱫᱩ ᱥᱟᱵᱮ ᱢᱮ ᱫᱩ᱾ ᱮᱢᱟᱭ ᱢᱮ, ᱞᱟᱹᱰᱩ ᱮᱢᱟᱭ ᱢᱮ᱾ ᱦᱳᱭ, ᱦᱳᱭ, ᱵᱤᱥᱠᱩᱴ ᱮᱢᱟᱭ ᱢᱮ᱾ ᱟᱨ ᱜᱟᱛᱮ ᱠᱚ, ᱧᱮᱞ ᱠᱮᱫᱮ ᱛᱟᱵᱚᱱᱟᱯᱮ, ᱱᱤᱭᱩ ᱵᱚᱨᱱ ᱵᱮᱵᱤ, ᱢᱮᱱᱫᱚ ᱱᱟᱣᱟ ᱦᱚᱲ, ᱱᱟᱣᱟ ᱦᱚᱲ ᱥᱟᱞᱟᱜ ᱤᱧ ᱧᱮᱯᱮᱞ ᱦᱚᱪᱚ ᱠᱮᱫ ᱯᱮ ᱛᱟᱵᱚᱱᱟ, ᱢᱮᱱᱠᱷᱟᱱ ᱩᱱᱤ ᱢᱟ ᱦᱟᱸᱜ ᱵᱟᱭ ᱧᱮᱞ ᱴᱷᱤᱠᱟᱹ ᱯᱮᱭᱟ ᱱᱤᱛᱚᱜ ᱢᱟ ᱦᱟᱸᱜ᱾ ᱟᱨ ᱟᱯᱮ ᱦᱚᱸ ᱵᱷᱟᱹᱜᱤ ᱴᱷᱤᱠ ᱵᱟᱯᱮ ᱧᱮᱞ ᱠᱟᱫᱮᱭᱟ, ᱯᱩᱨᱟᱹ ᱠᱞᱤᱭᱟᱨ ᱫᱚ ᱦᱟᱸᱜ ᱥᱩᱨ ᱠᱷᱚᱡ ᱫᱚ ᱦᱟᱸᱜ ᱵᱟᱹᱧ ᱫᱮᱠᱷᱟᱣ ᱠᱟᱫᱮᱭᱟ, ᱠᱟᱹᱴᱤᱡ ᱤᱱᱠᱟᱹ ᱰᱤᱥᱴᱮᱱᱥ ᱫᱷᱟᱨᱟ ᱠᱷᱚᱱᱤᱧ ᱫᱮᱠᱷᱟᱣ ᱠᱟᱫᱮᱭᱟ᱾ ᱛᱚ ᱥᱟᱥᱯᱮᱱᱥ ᱨᱮᱵᱚᱱ ᱛᱟᱦᱮᱱᱟ, ᱱᱚᱣᱟ ᱠᱚᱫᱚ ᱦᱟᱸᱜ ᱡᱚᱛᱚ ᱠᱟᱛᱷᱟ ᱦᱟᱸᱜ ᱵᱟᱹᱭ ᱵᱟᱹᱭ ᱛᱤᱧ ᱥᱮᱭᱟᱨ ᱛᱟᱵᱚᱱᱟ, ᱵᱟᱵᱟ ᱦᱚᱲ ᱥᱮ ᱟᱭᱳ ᱦᱚᱲ, ᱪᱮᱫᱟᱜ ᱥᱮ ᱱᱤᱛᱚᱜ ᱫᱚ ᱱᱟᱣᱟ ᱜᱮᱭᱟᱭ᱾ ᱟᱫᱚ ᱚᱱᱟ ᱵᱟᱨᱮ ᱠᱚᱛᱮ ᱫᱚ ᱦᱟᱸᱜ ᱵᱟᱵᱚᱱ ᱨᱚᱯᱚᱲᱟ, ᱚᱱᱟ ᱵᱟᱨᱮᱛᱮ ᱦᱟᱸᱜ ᱱᱮᱠᱥᱴ ᱵᱷᱤᱰᱤᱭᱳ ᱨᱮᱵᱚᱱ ᱨᱚᱯᱚᱲᱟ᱾ ᱟᱨᱦᱚᱸ ᱱᱤᱭᱟᱹ ᱛᱟᱭᱚᱢ ᱦᱟᱸᱜ ᱵᱷᱤᱰᱤᱭᱳ ᱦᱤᱡᱩᱜ ᱜᱮᱭᱟ᱾ ᱟᱨ ᱛᱮᱦᱮᱧ ᱫᱚ ᱦᱟᱸᱜ ᱟᱹᱰᱤ ᱵᱮᱥ ᱛᱮᱜᱮ ᱦᱩᱭᱱᱟᱭ, ᱚᱱᱟᱜᱮ ᱱᱚᱨᱢᱟᱞ ᱛᱮ ᱦᱩᱭᱱᱟᱭ, ᱚᱱᱟ ᱠᱚᱜᱮ ᱵᱟᱰᱟᱭ ᱛᱟᱵᱚᱱ ᱯᱮ᱾ ᱟᱨ ᱴᱷᱤᱠ ᱴᱷᱟᱠ ᱜᱮᱭᱟ, ᱡᱚᱛᱚᱱᱟᱜ ᱠᱚᱱᱰᱤᱥᱚᱱ ᱠᱚ ᱴᱷᱤᱠ ᱴᱷᱟᱠ ᱜᱮᱭᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱟᱫᱚ ᱠᱟᱹᱴᱤᱡ ᱴᱮᱱᱥᱚᱱ ᱵᱩᱡᱷᱟᱹᱜ ᱠᱟᱱ ᱛᱟᱦᱮᱸᱜᱼᱟ, ᱪᱮᱫ ᱪᱤᱠᱟᱹᱜᱼᱟ ᱪᱮᱫ ᱵᱟᱝ᱾ ᱟᱨ ᱦᱚᱥᱯᱤᱴᱟᱞᱮᱢ ᱦᱤᱡᱩᱜ ᱠᱷᱟᱱ ᱢᱟ ᱪᱤᱱᱛᱟᱹ ᱢᱟ ᱵᱩᱡᱷᱟᱹᱜ ᱜᱮᱭᱟ᱾ ᱛᱚ ᱡᱟᱭᱦᱳᱠ, ᱚᱱᱟ ᱪᱤᱱᱛᱟᱹ ᱠᱚ ᱱᱤᱛᱚᱜ ᱫᱚ ᱦᱟᱸᱜ ᱥᱟᱦᱟ ᱪᱟᱵᱟ ᱟᱠᱟᱱᱟ᱾ ᱟᱨ ᱯᱷᱟᱭᱱᱟᱞᱤ ᱜᱟᱛᱮ ᱠᱚ, ᱱᱚᱸᱰᱮᱧ ᱥᱮᱴᱮᱨ ᱟᱠᱟᱱᱟ᱾ ᱱᱚᱜᱼᱚᱭ ᱱᱚᱛᱮ ᱨᱮ ᱜᱤᱫᱽᱨᱟᱹ ᱟᱭᱳ ᱟᱨ ᱱᱚᱜᱼᱚᱭ ᱱᱚᱛᱮ ᱨᱮ ᱜᱤᱫᱽᱨᱟᱹᱭ ᱜᱤᱛᱤᱡ ᱟᱠᱟᱱᱟᱭ᱾ ᱟᱨ ᱱᱩᱭ ᱜᱮᱵᱚᱱ ᱠᱩᱞᱤ ᱧᱚᱜᱮᱭᱟ᱾ ᱵᱮᱥ ᱜᱮ᱾ ᱵᱮᱥ ᱜᱮ? ᱟᱪᱪᱷᱟ᱾ ᱱᱚᱨᱢᱟᱞ ᱛᱮᱜᱮ᱾ ᱱᱚᱨᱢᱟᱞ ᱛᱮᱜᱮ, ᱦᱮᱸ? ᱟᱨ ᱴᱷᱤᱠ ᱜᱮᱭᱟ ᱛᱚ? ᱪᱮᱫ ᱦᱚᱸ ᱮᱴᱠᱮᱴᱚᱬᱮ ᱵᱟᱝ? ᱟᱨ ᱪᱮᱫ ᱮᱢ ᱞᱟᱹᱭ ᱧᱚᱜᱟ? ᱟᱨ ᱪᱮᱫ ᱤᱧ ᱞᱟᱹᱭᱟ? ᱜᱤᱫᱽᱨᱟᱹ ᱡᱚᱱᱢᱚ ᱢᱟ ᱚᱠᱟ ᱞᱮᱠᱟ ᱵᱚ ᱵᱟᱲᱟᱭ ᱜᱮᱭᱟ, ᱛᱤᱱᱟᱹᱜ ᱠᱚᱥᱴᱚ ᱵᱩᱡᱷᱟᱹᱜᱼᱟ᱾ ᱤᱭᱟᱹ ᱫᱚ ᱪᱚᱯᱚᱫ ᱮᱱᱟ ᱥᱮ ᱢᱟᱨᱟᱝ ᱜᱮᱭᱟ ᱞᱟᱡ? ᱞᱟᱡ ᱪᱚᱯᱚᱫ ᱪᱟᱵᱟ ᱟᱠᱟᱱᱟ, ᱯᱩᱨᱟᱹ ᱜᱷᱟᱱᱴᱟ ᱠᱚ ᱜᱷᱟᱱᱴᱟ ᱠᱮᱫ ᱛᱤᱧᱟ᱾ ᱪᱚᱯᱚᱫ ᱪᱚᱯᱚᱫ ᱟᱠᱟᱱᱟ ᱛᱚ? ᱦᱚᱸ, ᱴᱷᱤᱠ ᱜᱮᱭᱟ, ᱱᱤᱝᱠᱟᱹ ᱜᱮᱵᱚᱱ ᱨᱚᱯᱚᱲᱟ᱾ ᱥᱮᱞᱟᱭᱤᱱ ᱠᱚᱠᱚ ᱮᱢᱟᱜ ᱢᱮᱭᱟ? ᱦᱮᱸ, ᱥᱮᱞᱟᱭᱤᱱ ᱪᱟᱵᱟ ᱠᱟᱛᱮ ᱜᱮ ᱚᱸᱰᱮ ᱠᱷᱚᱱ ᱠᱚ ᱟᱲᱟᱜ ᱠᱤᱧᱟ ᱞᱮᱵᱚᱨ ᱨᱩᱢ ᱠᱷᱚᱱ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱜᱤᱫᱽᱨᱟᱹ ᱟᱨ ᱱᱚᱜᱼᱚᱭ ᱱᱚᱛᱮ ᱨᱮ ᱜᱤᱛᱤᱡ ᱟᱠᱟᱱᱟᱭ᱾ ᱟᱨ ᱪᱮᱫ ᱮᱢ ᱞᱟᱹᱭ ᱟᱠᱚᱣᱟ? ᱞᱟᱹᱭ ᱟᱠᱚᱣᱟᱢ ᱥᱮ ᱛᱟᱭᱚᱢ ᱛᱮᱢ ᱞᱟᱹᱭ ᱟᱠᱚᱣᱟ? ᱛᱟᱭᱚᱢ ᱛᱤᱧ ᱞᱟᱹᱭ ᱟᱠᱚᱣᱟ, ᱥᱟᱥᱯᱮᱱᱥ᱾ ᱟᱭᱳ ᱥᱮ ᱵᱟᱵᱟ? ᱦᱳᱭ, ᱛᱟᱭᱚᱢ ᱛᱮ᱾ ᱛᱟᱭᱚᱢ ᱛᱮ, ᱦᱮᱸ? ᱴᱷᱤᱠ ᱜᱮᱭᱟ ᱛᱚᱵᱮ᱾ ᱟᱨ ᱢᱟᱲᱟᱝ ᱨᱮ ᱟᱹᱞᱤᱧ ᱢᱟ ᱦᱟᱸᱜ ᱞᱤᱧ ᱞᱟᱹᱭ ᱞᱮᱜᱼᱟ, ᱵᱤᱴᱤ ᱵᱟᱠᱷᱨᱟ ᱜᱟᱛᱮ ᱫᱚᱨᱠᱟᱨ ᱦᱩᱭᱩᱜ ᱠᱟᱱᱟ᱾ ᱦᱳᱭ, ᱜᱟᱛᱮ ᱦᱤᱥᱟᱹᱵ ᱛᱮ ᱦᱟᱸᱜ ᱜᱟᱛᱮ ᱥᱮᱴᱮᱨ ᱟᱠᱟᱱᱟᱭ᱾ ᱟᱫᱚ ᱜᱟᱛᱮ ᱫᱚ ᱟᱹᱰᱤ ᱨᱟᱹᱥᱠᱟᱹ ᱟᱹᱞᱤᱧ ᱢᱟ᱾ ᱵᱟᱵᱟ ᱦᱚᱲ ᱥᱮ ᱟᱭᱳ ᱦᱚᱲ, ᱚᱱᱟ ᱫᱚ ᱦᱟᱸᱜ ᱵᱚᱱ ᱵᱟᱲᱟᱭ ᱫᱟᱲᱮᱭᱟᱜ ᱜᱮᱭᱟ ᱛᱟᱭᱚᱢ ᱛᱮ᱾ ᱛᱮᱦᱮᱧᱟᱜ ᱵᱷᱤᱰᱤᱭᱳ ᱨᱮᱫᱚ ᱦᱟᱸᱜ ᱱᱤᱝᱠᱟᱹ ᱫᱷᱟᱨᱟ ᱜᱮ᱾ ᱦᱳᱭ᱾ ᱟᱨ ᱱᱮᱠᱥᱴ ᱵᱷᱤᱰᱤᱭᱳ ᱠᱚᱨᱮ ᱦᱟᱸᱜ ᱪᱮᱫ ᱠᱚ ᱟᱯᱰᱮᱴ, ᱚᱱᱟ ᱠᱚᱵᱚᱱ ᱵᱟᱲᱟᱭ ᱫᱟᱲᱮᱭᱟᱜᱼᱟ᱾ ᱦᱳᱭ᱾ ᱴᱷᱤᱠ ᱜᱮᱭᱟ ᱛᱚᱵᱮ᱾ ᱟᱨ ᱯᱷᱟᱭᱱᱟᱞᱤ ᱜᱟᱛᱮ ᱠᱚ, ᱥᱟᱱᱟᱢ ᱞᱮᱠᱟᱱᱟᱜ ᱤᱧ ᱧᱮᱞ ᱦᱚᱪᱚ ᱠᱮᱫ ᱯᱮ ᱛᱟᱵᱚᱱᱟ, ᱡᱚᱛᱚ ᱦᱚᱲ ᱥᱟᱞᱟᱜ ᱤᱧ ᱨᱚᱯᱚᱲ ᱦᱚᱪᱚ ᱠᱮᱫ ᱯᱮ ᱛᱟᱵᱚᱱᱟ, ᱡᱚᱛᱚ ᱦᱚᱲ ᱢᱮᱱᱫᱚ ᱵᱤᱴᱤ ᱥᱟᱞᱟᱜ, ᱵᱤᱴᱤ ᱟᱭᱳ ᱥᱟᱞᱟᱜ, ᱱᱩᱠᱩ ᱠᱚ ᱥᱟᱞᱟᱜ ᱵᱚᱱ ᱨᱚᱯᱚᱲᱮᱱᱟ᱾ ᱟᱨ ᱵᱮᱥ ᱛᱮᱜᱮ ᱡᱚᱛᱚᱱᱟᱜ ᱦᱩᱭᱱᱟ, ᱧᱮᱞ ᱠᱮᱜᱼᱟ ᱵᱚᱱ᱾ ᱟᱨ ᱡᱟᱦᱟᱸ ᱞᱮᱠᱟᱧ ᱞᱟᱹᱭ ᱞᱮᱜᱼᱟ, ᱜᱤᱫᱽᱨᱟᱹ ᱟᱭᱳ ᱥᱟᱞᱟᱜ ᱵᱚᱱ ᱨᱚᱯᱚᱲᱟ, ᱨᱚᱯᱚᱲ ᱮᱱᱟ ᱵᱚᱱ᱾ ᱟᱨ ᱱᱤᱛ ᱫᱚ ᱦᱟᱸᱜ ᱜᱤᱫᱽᱨᱟᱹ ᱟᱭᱳ ᱱᱚᱣᱟ ᱠᱷᱟᱹᱛᱤᱨ ᱤᱧ ᱞᱟᱹᱭᱮᱜᱼᱟ, ᱡᱮᱦᱮᱛᱩ ᱵᱤᱴᱤ ᱢᱟ ᱢᱮᱱᱟᱭ ᱛᱟᱵᱚᱱᱟ ᱦᱟᱸᱜ, ᱟᱨ ᱱᱟᱹᱭ ᱦᱟᱸᱜ ᱱᱟᱣᱟᱱᱤᱡ ᱮ ᱦᱮᱡ ᱟᱠᱟᱱᱟ, ᱚᱱᱟ ᱠᱷᱟᱹᱛᱤᱨ ᱩᱱᱤ ᱥᱮᱱᱤᱧ ᱴᱷᱮᱞᱟᱭᱮᱜᱼᱟ᱾ ᱜᱤᱫᱽᱨᱟᱹ ᱟᱭᱳ ᱡᱮᱦᱮᱛᱩ ᱠᱚᱲᱟ ᱥᱮ ᱠᱩᱲᱤ, ᱚᱱᱟ ᱢᱟ ᱦᱟᱸᱜ ᱵᱟᱹᱧ ᱞᱟᱹᱭ ᱥᱚᱫᱚᱨ ᱠᱟᱜᱼᱟ, ᱚᱱᱟ ᱠᱷᱟᱹᱛᱤᱨ ᱜᱤᱫᱽᱨᱟᱹ ᱟᱭᱳ ᱚᱱᱠᱟ ᱦᱟᱸᱜ ᱤᱧ ᱞᱟᱹᱭᱮᱜᱼᱟ᱾ ᱛᱟᱭᱚᱢ ᱵᱤᱫᱟᱹᱞ ᱫᱚ ᱦᱟᱸᱜ, ᱩᱱ ᱡᱚᱠᱷᱟᱜ ᱫᱚ ᱟᱫᱚ ᱦᱟᱹᱱᱤᱭᱟᱜ ᱧᱩᱛᱩᱢ ᱛᱮᱜᱮ ᱦᱟᱸᱜ ᱮ ᱧᱩᱛᱩᱢᱚᱜᱼᱟᱭ᱾ ᱟᱨ ᱚᱱᱟ ᱫᱚ ᱦᱟᱸᱜ ᱵᱚᱱ ᱵᱟᱲᱟᱭ ᱫᱟᱲᱮᱭᱟᱜ ᱜᱮᱭᱟ᱾ ᱚᱱᱟ ᱠᱷᱟᱹᱛᱤᱨ ᱩᱱᱟᱹᱜ ᱯᱟᱞᱮ ᱯᱮ ᱠᱚᱱᱯᱷᱤᱭᱩᱡᱽ ᱮᱢᱟᱱᱚᱜᱼᱟ, ᱚᱱᱟ ᱠᱷᱟᱹᱛᱤᱨ ᱚᱱᱠᱟᱧ ᱞᱟᱹᱭᱮᱜᱼᱟ ᱛᱟᱞᱟ ᱛᱟᱞᱟ ᱨᱮ᱾ ᱛᱚ ᱚᱱᱟ ᱫᱚ ᱦᱟᱸᱜ ᱧᱮᱞ ᱥᱚᱡᱷᱮ ᱛᱟᱵᱚᱱ ᱯᱮ᱾ ᱟᱹᱰᱤ ᱞᱚᱜᱚᱱ ᱜᱮ ᱦᱟᱸᱜ, ᱟᱹᱰᱤ ᱞᱚᱜᱚᱱ ᱜᱮ ᱦᱟᱸᱜ ᱯᱷᱮᱥ ᱠᱚ ᱦᱟᱸᱜ ᱨᱤᱵᱷᱤᱞ ᱦᱩᱭᱩᱜᱼᱟ ᱵᱷᱟᱹᱜᱤ ᱴᱷᱤᱠ᱾ ᱱᱚᱣᱟ ᱢᱟ ᱦᱟᱸᱜ ᱥᱟᱭᱤᱰ ᱥᱟᱭᱤᱰ ᱤᱧ ᱧᱮᱞ ᱦᱚᱪᱚ ᱠᱟᱜ ᱯᱮ ᱛᱟᱵᱚᱱᱟ, ᱵᱷᱟᱹᱜᱤ ᱴᱷᱤᱠ ᱵᱟᱹᱧ ᱧᱮᱞ ᱦᱚᱪᱚ ᱠᱟᱜ ᱯᱮ ᱛᱟᱵᱚᱱᱟ᱾ ᱟᱫᱚ ᱚᱲᱟᱜ ᱥᱮᱱ ᱥᱮᱱ ᱯᱚᱨᱮ ᱦᱟᱸᱜ ᱚᱱᱛᱮᱱᱟᱜ ᱥᱤᱪᱩᱭᱮᱥᱚᱱ ᱟᱨ ᱵᱟᱝ ᱤᱱᱟᱹ ᱯᱚᱨᱮ ᱯᱷᱮᱥ ᱨᱤᱵᱷᱤᱞ ᱠᱚ, ᱚᱱᱟ ᱥᱟᱞᱟᱜ ᱛᱮ ᱠᱚᱲᱟ ᱜᱤᱫᱽᱨᱟᱹ ᱠᱩᱲᱤ ᱜᱤᱫᱽᱨᱟᱹ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾